ᱥᱟᱱᱟᱢ ᱠᱚ ᱡᱚᱦᱟᱨ᱾ ᱡᱚᱦᱟᱨ᱾ ᱟᱫᱚ ᱱᱤᱛᱚᱜᱟᱜ ᱡᱩᱢ ᱨᱮ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ ᱟᱨ ᱚᱱᱟ ᱥᱟᱶᱛᱮ ᱡᱟᱦᱟᱸ ᱛᱤᱱᱟᱹᱜ ᱵᱚᱱ ᱥᱟᱢᱤᱞ ᱟᱠᱟᱱᱟ ᱥᱟᱱᱟᱢ ᱠᱚᱜᱮ ᱡᱚᱦᱟᱨ᱾ ᱤᱧ ᱛᱟᱵᱚᱱ ᱱᱚᱨᱮᱱᱫᱨᱚ ᱦᱮᱢᱵᱨᱚᱢ, ᱩᱲᱤᱥᱥᱟ ᱥᱮᱸᱜᱮᱞ ᱯᱨᱮᱥᱤᱰᱮᱱᱴ᱾ ᱱᱤᱛ ᱡᱟᱦᱟᱸ ᱱᱚᱜᱼᱚᱭ ᱜᱚᱢᱠᱮ ᱛᱤᱠᱤᱱ ᱡᱟᱦᱟᱸ ᱟᱵᱚ ᱥᱟᱢᱟᱝ ᱨᱮ ᱟᱹᱰᱤ ᱵᱮᱥ ᱟᱵᱚ ᱠᱤᱱ ᱞᱟᱹᱭᱟᱫ ᱵᱚᱱᱟ, ᱟᱵᱚ ᱥᱟᱱᱟᱢ ᱠᱚᱜᱮ ᱱᱚᱣᱟ ᱢᱟ ᱵᱚᱱ ᱵᱟᱲᱟᱭ ᱠᱮᱜᱼᱟ ᱡᱮ ᱟᱵᱚ ᱟᱹᱫᱤᱵᱟᱹᱥᱤ ᱥᱚᱢᱟᱡᱽ ᱨᱮ ᱟᱵᱚ ᱵᱟᱝ ᱡᱩᱢᱤᱫᱚᱜ ᱨᱮᱭᱟᱜ ᱢᱩᱞ ᱠᱟᱨᱚᱱ ᱡᱟᱦᱟᱸ ᱵᱮᱵᱚᱥᱛᱷᱟ ᱟᱵᱚ ᱟᱹᱫᱤᱵᱟᱹᱥᱤ ᱥᱚᱢᱟᱡᱽ ᱟᱹᱛᱩ ᱯᱤᱪᱷᱤ ᱪᱟᱞᱟᱜ ᱠᱟᱱᱟ, ᱱᱚᱣᱟ ᱠᱟᱱᱟ ᱢᱩᱞ ᱠᱟᱨᱚᱱ᱾ ᱟᱨ ᱱᱚᱣᱟ ᱵᱮᱵᱚᱥᱛᱷᱟ ᱨᱮ ᱡᱟᱦᱟᱸ ᱛᱤᱱ ᱵᱷᱳᱨ ᱥᱩᱫᱷᱟᱹᱨ ᱵᱟᱝ ᱦᱩᱭᱩᱜᱼᱟ ᱟᱨ ᱱᱚᱰᱮ ᱡᱚᱱᱛᱚᱱᱛᱨᱚ ᱟᱨ ᱥᱚᱝᱵᱤᱫᱷᱟᱱ ᱞᱮᱠᱟᱛᱮ ᱱᱚᱣᱟ ᱵᱮᱵᱚᱥᱛᱷᱟ ᱵᱟᱝ ᱪᱟᱹᱞᱩᱜᱼᱟ, ᱩᱱ ᱵᱷᱳᱨ ᱱᱚᱰᱮ ᱟᱹᱫᱤᱵᱟᱹᱥᱤ ᱮᱡᱮᱱᱰᱟ ᱵᱟᱭ ᱛᱤᱸᱜᱩᱱᱟ ᱟᱨ ᱟᱹᱫᱤᱵᱟᱹᱥᱤ ᱡᱩᱢᱤᱫ ᱥᱚᱢᱵᱷᱚᱵ ᱵᱟᱹᱱᱩᱜᱼᱟ᱾ ᱪᱮᱠᱟᱛᱮ ᱱᱚᱣᱟ ᱵᱮᱵᱚᱥᱛᱷᱟ ᱨᱮᱫᱚ ᱱᱚᱣᱟ ᱮᱡᱮᱱᱰᱟ ᱜᱮ ᱵᱟᱹᱱᱩᱜᱼᱟ᱾ ᱱᱚᱰᱮ ᱫᱚ ᱵᱟᱝ ᱡᱩᱢᱤᱫ ᱦᱚᱪᱚ ᱨᱮᱭᱟᱜ ᱜᱮ ᱡᱚᱛᱚ ᱞᱮᱠᱟᱱᱟᱜ ᱠᱟᱹᱢᱤ ᱪᱟᱞᱟᱜ ᱠᱟᱱᱟ ᱱᱚᱰᱮ ᱜᱮ᱾ ᱟᱫᱚ ᱱᱚᱣᱟ ᱢᱟ ᱟᱵᱚ ᱵᱚᱱ ᱪᱤᱱᱦᱟᱹᱣ ᱠᱮᱜᱼᱟ, ᱵᱟᱰᱟᱭ ᱠᱮᱜᱼᱟ ᱵᱚᱱ᱾ ᱟᱨᱦᱚᱸ ᱜᱚᱢᱠᱮ ᱛᱮᱦᱮᱧ ᱟᱨ ᱫᱚᱲᱦᱟ ᱱᱚᱣᱟ ᱠᱟᱛᱷᱟ ᱜᱮ ᱟᱵᱚ ᱩᱭᱦᱟᱹᱨᱟᱫ ᱵᱚᱱᱟᱭ ᱡᱮ ᱟᱵᱚ ᱱᱚᱜᱼᱚᱭ ᱡᱟᱦᱟᱸ ᱛᱤᱱᱟᱹᱜ ᱱᱤᱛᱚᱜ ᱵᱚᱱ ᱧᱮᱞᱮᱜᱼᱟ ᱟᱹᱰᱤᱜᱟᱱ ᱥᱚᱢᱟᱡᱽ ᱨᱮ ᱥᱚᱝᱜᱚᱴᱷᱚᱱ ᱪᱟᱞᱟᱜ ᱠᱟᱱᱟ ᱟᱨ ᱟᱵᱚ ᱥᱚᱢᱟᱡᱽ ᱨᱮ ᱚᱞ ᱯᱟᱲᱦᱟᱣ ᱥᱤᱠᱠᱷᱤᱛ ᱠᱚᱦᱚᱸ ᱱᱤᱛᱚᱜ ᱟᱹᱰᱤ ᱥᱚᱝᱠᱷᱭᱟ ᱨᱮ ᱢᱮᱱᱟᱜ ᱠᱚᱣᱟ᱾ ᱢᱮᱱᱠᱷᱟᱱ ᱟᱵᱚ ᱱᱚᱝᱠᱟ ᱵᱚᱱ ᱟᱸᱡᱚᱢᱟ ᱡᱮ ᱟᱵᱚᱨᱮᱱ ᱦᱚᱲ ᱫᱚ ᱱᱚᱝᱠᱟ ᱠᱚ ᱩᱭᱦᱟᱹᱨᱚᱜᱼᱟ ᱡᱮ ᱟᱨᱦᱚᱸ ᱠᱟᱹᱴᱤᱡ ᱵᱚᱱ ᱯᱟᱲᱦᱟᱣ ᱞᱮᱱ ᱜᱮ, ᱵᱟᱵᱚᱱ ᱯᱟᱲᱦᱟᱣ ᱟᱠᱟᱱᱟ, ᱟᱨᱦᱚᱸ ᱰᱷᱮᱨ ᱫᱷᱟᱨᱟ ᱵᱚᱱ ᱯᱟᱲᱦᱟᱜ ᱢᱟ᱾ ᱚᱠᱚᱭ ᱠᱚᱫᱚ ᱠᱚ ᱢᱮᱱᱟ ᱟᱵᱚ ᱨᱮᱸᱜᱮᱡ ᱜᱮᱭᱟ ᱵᱚᱱ᱾ ᱟᱨᱦᱚᱸ ᱟᱹᱰᱤ ᱞᱮᱠᱟᱱ ᱠᱟᱛᱷᱟ ᱟᱵᱚ ᱥᱚᱢᱟᱡᱽ ᱛᱟᱞᱟᱨᱮ ᱟᱵᱚᱨᱮᱱ ᱚᱞ ᱯᱟᱲᱦᱟᱣ ᱦᱚᱲ ᱦᱚᱸ ᱱᱚᱣᱟ ᱠᱟᱛᱷᱟ ᱠᱚ ᱨᱚᱲᱟ᱾ ᱛᱚ ᱱᱚᱣᱟ ᱠᱚᱫᱚ ᱠᱷᱟᱹᱞᱤ ᱠᱟᱛᱷᱟ ᱠᱟᱱᱟ᱾ ᱟᱵᱚ ᱱᱤᱛᱚᱜ ᱫᱚ ᱟᱹᱰᱤ ᱥᱟᱸᱜᱮ ᱱᱤᱛᱚᱜ ᱫᱚ ᱚᱞ ᱯᱟᱲᱦᱟᱣ ᱦᱚᱲ ᱢᱮᱱᱟᱜ ᱠᱚᱣᱟ, ᱢᱮᱱᱠᱷᱟᱱ ᱩᱱᱠᱩ ᱚᱞ ᱯᱟᱲᱦᱟᱣ ᱦᱚᱲ ᱦᱚᱸ ᱱᱤᱛᱚᱜ ᱠᱚ ᱰᱟᱸᱰᱚᱢ ᱦᱚᱪᱚᱜ ᱠᱟᱱᱟ ᱠᱚ, ᱵᱟᱨᱚᱱ ᱦᱚᱪᱚᱜ ᱠᱟᱱᱟ ᱠᱚ, ᱥᱟᱢᱟᱡᱤᱠ ᱵᱚᱦᱤᱥᱠᱟᱨ ᱦᱚᱪᱚᱜ ᱠᱟᱱᱟ ᱠᱚ᱾ ᱮᱱᱛᱮ ᱨᱮᱦᱚᱸ ᱜᱮ ᱱᱚᱜᱼᱚᱭ ᱡᱟᱦᱟᱸ ᱠᱟᱛᱷᱟ ᱜᱚᱢᱠᱮ ᱟᱵᱚ ᱛᱟᱞᱟᱨᱮ ᱞᱟᱹᱭᱟᱫ ᱵᱚᱱᱟ ᱡᱮ ᱟᱹᱛᱩ ᱫᱤᱥᱚᱢ ᱨᱮ ᱩᱱᱟᱹᱜ ᱥᱟᱸᱜᱮ ᱚᱞ ᱯᱟᱲᱦᱟᱣ ᱥᱤᱠᱠᱷᱤᱛ ᱦᱚᱲ ᱠᱚ ᱢᱮᱱᱟᱜ ᱠᱚᱜᱮᱭᱟ, ᱢᱮᱱᱠᱷᱟᱱ ᱱᱚᱣᱟ ᱠᱷᱤᱞᱟᱯ ᱨᱮᱫᱚ ᱚᱠᱚᱭ ᱦᱚᱸ ᱵᱟᱠᱚ ᱨᱚᱲ ᱨᱟᱠᱟᱵᱮᱜᱼᱟ ᱡᱮ ᱱᱚᱣᱟ ᱫᱚ ᱚᱱᱱᱭᱟᱭ ᱠᱟᱹᱢᱤ ᱠᱟᱱᱟ, ᱱᱚᱣᱟ ᱠᱚᱫᱚ ᱵᱚᱱᱫᱚᱜ ᱢᱟ᱾ ᱛᱚ ᱱᱚᱣᱟ ᱨᱮᱭᱟᱜ ᱫᱚ ᱠᱟᱨᱚᱱ ᱫᱚ ᱪᱮᱫ ᱠᱟᱱᱟ? ᱟᱫᱚ ᱱᱚᱣᱟ ᱠᱟᱨᱚᱱ ᱫᱚ ᱟᱵᱚ ᱱᱚᱣᱟ ᱦᱚᱸᱵᱚᱱ ᱵᱟᱲᱟᱭ ᱟᱠᱟᱫ ᱜᱮᱭᱟ, ᱱᱚᱣᱟ ᱡᱮ ᱥᱤᱥᱴᱮᱢ ᱵᱟᱠᱷᱟᱱ ᱵᱮᱵᱚᱥᱛᱷᱟ ᱛᱮ ᱡᱟᱦᱟᱸ ᱜᱩᱞᱟᱢ ᱟᱠᱟᱱᱟ ᱵᱚᱱ ᱡᱩᱜᱽ ᱡᱩᱜᱽ ᱠᱷᱚᱱ, ᱛᱚ ᱚᱱᱟ ᱵᱮᱵᱚᱥᱛᱷᱟ ᱠᱷᱤᱞᱟᱯ ᱨᱮ ᱨᱚᱲ ᱱᱤᱛ ᱫᱷᱟᱹᱨᱤᱡ ᱥᱟᱦᱚᱥ ᱵᱟᱝ ᱠᱩᱲᱟᱹᱣ ᱟᱠᱟᱱᱟ᱾ ᱚᱠᱟ ᱨᱮᱦᱚᱸ ᱱᱤᱛᱚᱜ ᱫᱷᱟᱹᱵᱤᱡ ᱛᱮ ᱚᱱᱠᱟᱱᱟᱜ ᱵᱟᱵᱚᱱ ᱧᱮᱞ ᱧᱟᱢ ᱟᱠᱟᱫᱼᱟ᱾ ᱮᱱᱠᱷᱟᱱ ᱫᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱟᱵᱚ ᱛᱤᱱᱟᱹᱜ ᱢᱟᱨᱟᱝ ᱠᱟᱛᱷᱟ ᱨᱚᱲᱚᱜᱚᱜ ᱠᱟᱱᱟ᱾ ᱟᱨ ᱜᱚᱢᱠᱮ ᱱᱚᱣᱟ ᱛᱤᱱᱟᱹᱜ ᱥᱟᱦᱚᱥ ᱠᱟᱛᱮ ᱨᱚᱲ ᱠᱟᱛᱮ ᱟᱵᱚ ᱱᱚᱣᱟ ᱫᱤᱥᱚᱢ ᱦᱚᱲ, ᱢᱟᱱᱮ ᱫᱤᱥᱚᱢ ᱛᱟᱞᱟᱨᱮ, ᱥᱚᱢᱟᱡᱽ ᱛᱟᱞᱟᱨᱮ ᱱᱚᱣᱟ ᱠᱟᱹᱢᱤ ᱨᱮ ᱟᱵᱚ ᱵᱚᱱ ᱡᱩᱲᱟᱹᱭ ᱟᱠᱟᱱᱟ ᱟᱨ ᱵᱚᱱ ᱠᱟᱹᱢᱤ ᱠᱟᱱᱟ᱾ ᱟᱨ ᱱᱚᱜᱼᱚᱭ ᱥᱚᱢᱟᱡᱽ ᱨᱮᱭᱟᱜ ᱨᱮᱦᱮᱫ ᱱᱤᱛᱚᱜ ᱵᱚᱱ ᱦᱤᱞᱟᱹᱣ ᱟᱠᱟᱜᱼᱟ᱾ ᱟᱨ ᱵᱤᱪᱟᱹᱨ ᱱᱤᱛᱚᱜ ᱫᱚ ᱚᱸᱰᱮ ᱜᱩᱨᱞᱟᱹᱜ ᱠᱟᱱᱟ ᱡᱮ ᱱᱩᱠᱩ ᱵᱩᱞ ᱢᱟᱹᱡᱷᱤ ᱡᱟᱦᱟᱸ ᱛᱤᱱ ᱵᱷᱳᱨ ᱠᱚ ᱛᱟᱦᱮᱱᱟ, ᱥᱚᱝᱵᱤᱫᱷᱟᱱ ᱞᱮᱠᱟᱛᱮ ᱡᱚᱱᱚᱛᱚᱱᱛᱨᱚ ᱱᱩᱠᱩ ᱵᱟᱠᱚ ᱢᱟᱱᱟᱣᱟ, ᱥᱚᱝᱵᱤᱫᱷᱟᱱ ᱵᱟᱠᱚ ᱢᱟᱱᱟᱣᱟ, ᱱᱩᱠᱩ ᱫᱚ ᱟᱵᱚ ᱟᱹᱫᱤᱵᱟᱹᱥᱤ ᱥᱚᱢᱟᱡᱽ ᱵᱟᱧᱪᱟᱣ ᱵᱚᱱ ᱢᱮᱱᱮᱜᱼᱟ, ᱢᱮᱱᱠᱷᱟᱱ ᱥᱟᱹᱨᱤ ᱛᱮᱫᱚ ᱱᱩᱠᱩ ᱜᱮ ᱟᱹᱫᱤᱵᱟᱹᱥᱤ ᱥᱚᱢᱟᱡᱽ ᱟᱨ ᱟᱹᱛᱩ ᱫᱤᱥᱚᱢ ᱫᱚᱠᱚ ᱜᱚᱡᱮᱜᱼᱟ ᱠᱚ᱾ ᱟᱫᱚ ᱱᱚᱣᱟ ᱫᱚ ᱥᱟᱹᱨᱤᱜᱮ ᱟᱹᱰᱤ ᱥᱟᱦᱚᱥ ᱨᱮᱭᱟᱜ ᱠᱟᱛᱷᱟ ᱠᱟᱱᱟ, ᱟᱹᱰᱤ ᱜᱮᱭᱟᱱ ᱨᱮᱭᱟᱜ ᱠᱟᱛᱷᱟ ᱠᱟᱱᱟ᱾ ᱟᱨ ᱱᱚᱣᱟ ᱟᱵᱚ ᱵᱚᱱ ᱨᱚᱲ ᱠᱟᱱᱟ, ᱟᱨᱦᱚᱸ ᱵᱚᱱ ᱨᱚᱲ ᱜᱮᱭᱟ᱾ ᱟᱨ ᱱᱚᱰᱮ ᱜᱮ ᱵᱟᱵᱚᱱ ᱥᱩᱫᱷᱟᱹᱨ ᱟᱠᱟᱫ ᱵᱷᱳᱨ ᱫᱚ ᱢᱟᱲᱟᱝ ᱥᱮᱫ ᱡᱟᱦᱟᱸ ᱵᱚᱱ ᱩᱭᱦᱟᱹᱨᱮᱜᱼᱟ, ᱟᱹᱰᱤ ᱜᱟᱱ ᱵᱚᱱ ᱢᱮᱱᱮᱜᱼᱟ, ᱟᱹᱰᱤ ᱫᱩᱠ ᱵᱩᱡᱷᱟᱹᱜ ᱠᱟᱱᱟ, ᱟᱹᱰᱤ ᱵᱷᱟᱵᱽᱱᱟ ᱵᱩᱡᱷᱟᱹᱜ ᱠᱟᱱᱟ᱾ ᱟᱫᱚ ᱡᱟᱦᱟᱸ ᱛᱤᱱᱟᱹᱜ ᱵᱚᱱ ᱨᱟᱜᱽ ᱨᱮᱦᱚᱸ, ᱡᱟᱦᱟᱸ ᱛᱤᱱᱟᱹᱜ ᱵᱚᱱ ᱫᱚᱱ ᱨᱮᱦᱚᱸ, ᱡᱟᱦᱟᱸ ᱛᱤᱱᱟᱹᱜ ᱵᱚᱱ ᱦᱚᱢᱚᱨ ᱨᱮᱦᱚᱸ, ᱚᱱᱟ ᱠᱚᱛᱮ ᱫᱚ ᱪᱮᱫ ᱦᱚᱸ ᱵᱟᱭ ᱦᱩᱭᱩᱜᱼᱟ᱾ ᱟᱵᱚ ᱱᱚᱜᱼᱚᱭ ᱥᱟᱱᱛᱟᱲ ᱯᱟᱨᱜᱟᱱᱟ ᱤᱫᱤ ᱠᱟᱛᱮ ᱟᱹᱰᱤ ᱜᱟᱱ ᱱᱚᱜᱼᱚᱭ ᱵᱚᱱ ᱪᱟᱨᱪᱟᱭᱮᱫ ᱜᱮᱭᱟ ᱵᱚᱱ᱾ ᱯᱮᱯᱟᱨ ᱠᱚᱨᱮ, ᱱᱤᱭᱩᱡᱽ ᱠᱚᱨᱮ ᱦᱚᱸ ᱟᱹᱰᱤ ᱥᱚᱠᱛᱚ ᱪᱷᱟᱯᱟᱜ ᱠᱟᱱ ᱜᱮᱭᱟ᱾ ᱢᱮᱱᱠᱷᱟᱱ ᱪᱮᱫ ᱵᱚᱱ ᱪᱮᱠᱟᱭᱟ ᱡᱮ ᱟᱹᱛᱩ ᱟᱹᱛᱩ ᱟᱵᱚᱨᱮᱱ ᱡᱟᱦᱟᱸ ᱥᱚᱢᱟᱡᱽ ᱢᱮᱱᱛᱮ ᱡᱟᱦᱟᱸ ᱵᱚᱱ ᱢᱮᱱᱮᱫ, ᱟᱹᱛᱩ ᱟᱹᱛᱩ ᱨᱮ ᱥᱟᱸᱜᱮ ᱦᱚᱲ ᱢᱮᱱᱟᱜ ᱠᱚᱣᱟ, ᱚᱸᱰᱮ ᱢᱟ ᱱᱚᱣᱟ ᱠᱚᱨᱮᱱᱟᱜ ᱵᱤᱪᱟᱹᱨ ᱜᱮ ᱵᱟᱹᱱᱩᱜ᱾ ᱚᱸᱰᱮ ᱢᱟ ᱡᱩᱢᱤᱫᱚᱜᱼᱟ ᱵᱚᱱ ᱪᱮᱫ ᱞᱮᱠᱟᱨᱮ, ᱚᱱᱟ ᱨᱮᱭᱟᱜ ᱪᱟᱨᱪᱟ ᱜᱮ ᱵᱟᱹᱱᱩᱜᱼᱟ᱾ ᱮᱱᱠᱷᱟᱱ ᱪᱮᱫ ᱵᱚᱱ ᱪᱮᱠᱟ ᱫᱟᱲᱮᱭᱟᱜᱼᱟ? ᱛᱚ ᱵᱷᱟᱵᱽᱱᱟ ᱠᱟᱛᱮ ᱦᱚᱸᱢ ᱪᱮᱠᱟᱭᱟ? ᱛᱚ ᱵᱷᱟᱵᱽᱱᱟ ᱠᱟᱛᱮ ᱨᱟᱜ ᱦᱚᱢᱚᱨ ᱠᱟᱛᱮ ᱫᱚ ᱪᱮᱫ ᱦᱚᱸ ᱵᱟᱭ ᱜᱟᱱᱚᱜᱼᱟ᱾ ᱟᱵᱚ ᱱᱤᱛᱚᱜ ᱡᱟᱦᱟᱸ ᱛᱤᱱᱟᱹᱜ ᱵᱚᱱ ᱵᱩᱡᱷᱟᱹᱣ ᱫᱟᱲᱮᱭᱟᱠᱟᱫᱼᱟ, ᱟᱨᱦᱚᱸ ᱵᱚᱱ ᱵᱩᱡᱷᱟᱹᱣ ᱦᱚᱪᱚ ᱠᱚᱣᱟ᱾ ᱟᱨ ᱱᱚᱣᱟ ᱥᱩᱫᱷᱟᱹᱨ ᱠᱟᱹᱢᱤ ᱨᱮ ᱡᱳᱨ ᱮᱢ ᱦᱩᱭᱩᱜᱼᱟ, ᱡᱮ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱡᱟᱦᱟᱸ ᱠᱟᱛᱷᱟ ᱵᱚᱱ ᱨᱚᱲ ᱟᱠᱟᱫᱼᱟ, ᱚᱱᱟ ᱫᱚ ᱟᱹᱰᱤ ᱢᱟᱨᱟᱝ ᱠᱟᱛᱷᱟ ᱠᱟᱱᱟ᱾ ᱱᱚᱣᱟ ᱟᱨᱦᱚᱸ ᱵᱚᱱ ᱡᱳᱨᱥᱳᱨ ᱱᱚᱣᱟ ᱵᱚᱱ ᱨᱚᱲᱟ᱾ ᱟᱨ ᱱᱚᱜᱼᱚᱭ ᱱᱤᱛᱚᱜ ᱱᱟᱦᱟᱜ ᱡᱟᱦᱟᱸ ᱢᱮᱢᱳᱨᱟᱱᱰᱟᱢ, ᱡᱟᱦᱟᱸ ᱫᱟᱹᱵᱤ ᱥᱟᱠᱟᱢ ᱠᱚᱵᱚᱱ ᱮᱢᱮᱜᱼᱟ, ᱱᱚᱰᱮ ᱦᱚᱸ ᱤᱱᱟᱹ ᱠᱟᱛᱷᱟ ᱜᱮ ᱨᱚᱲᱚᱜᱚᱜ ᱠᱟᱱᱟ ᱡᱮ ᱟᱹᱛᱩ ᱵᱟᱧᱪᱟᱣ ᱥᱩᱫᱷᱟᱹᱨ ᱨᱮᱭᱟᱜ ᱠᱟᱛᱷᱟ ᱠᱟᱱᱟ᱾ ᱥᱚᱝᱵᱤᱫᱷᱟᱱᱮᱢ ᱞᱟᱹᱜᱩᱭᱟ, ᱡᱚᱱᱚᱛᱚᱱᱛᱨᱚᱢ ᱞᱟᱹᱜᱩᱭᱟ, ᱛᱚᱵᱮ ᱛᱚ ᱟᱹᱛᱩ ᱨᱮ ᱢᱤᱫᱴᱤᱡ ᱥᱩᱫᱷᱟᱹᱨ ᱦᱤᱡᱩᱜᱼᱟ, ᱛᱚᱵᱮ ᱛᱚ ᱱᱩᱠᱩ ᱨᱟᱡᱟ ᱞᱮᱠᱟᱱ ᱢᱟᱹᱡᱷᱤ ᱠᱚ ᱵᱚᱫᱚᱞᱚᱜᱼᱟ᱾ ᱛᱚ ᱱᱚᱣᱟ ᱠᱟᱛᱷᱟ ᱟᱵᱚ ᱫᱚ ᱢᱤᱫᱴᱤᱡ ᱟᱹᱛᱩ ᱡᱩᱢᱤᱫ ᱞᱟᱹᱜᱤᱫ, ᱴᱷᱤᱠ ᱞᱟᱹᱜᱤᱫ ᱱᱚᱣᱟ ᱠᱟᱛᱷᱟ ᱫᱚ ᱡᱚᱛᱚᱣᱟᱜ ᱠᱟᱛᱷᱟ ᱨᱚᱲᱚᱜᱚᱜ ᱠᱟᱱᱟ᱾ ᱟᱨ ᱱᱚᱣᱟ ᱠᱟᱛᱷᱟ ᱡᱟᱦᱟᱸ ᱵᱚᱱ ᱨᱮᱸᱜᱮᱡ ᱜᱮᱭᱟ ᱵᱚᱱ, ᱵᱟᱵᱚᱱ ᱚᱞ ᱯᱟᱲᱦᱟᱣ ᱟᱠᱟᱱᱟ, ᱱᱚᱣᱟ ᱠᱚᱫᱚ ᱮᱠᱫᱚᱢ ᱯᱩᱨᱟᱹ ᱵᱮᱠᱟᱨ ᱠᱟᱛᱷᱟ ᱠᱟᱱᱟ᱾ ᱟᱹᱰᱤ ᱜᱟᱱ ᱵᱚᱱ ᱚᱞ ᱯᱟᱲᱦᱟᱣ ᱮᱱᱟ, ᱟᱹᱰᱤ ᱜᱟᱱ ᱵᱚᱱ ᱪᱟᱹᱠᱨᱤ ᱱᱩᱠᱨᱤ ᱠᱮᱜᱼᱟ᱾ ᱟᱨ ᱱᱚᱜᱼᱚᱭ ᱛᱤᱱᱟᱹᱜ ᱫᱤᱱ ᱪᱚ ᱟᱵᱚ ᱱᱚᱣᱟ ᱦᱚᱸᱵᱚᱱ ᱜᱟᱞᱢᱟᱨᱟᱣ ᱠᱮᱜᱼᱟ, ᱨᱤᱡᱟᱨᱵᱷᱮᱥᱚᱱ ᱨᱮ ᱱᱤᱛᱚᱜ ᱱᱚᱜᱼᱚᱭ ᱡᱮ ᱠᱳᱴᱟ ᱵᱷᱤᱛᱨᱤ ᱠᱳᱴᱟ, ᱟᱫᱚ ᱱᱚᱣᱟ ᱠᱚᱛᱮ ᱫᱚ ᱪᱮᱫ ᱦᱚᱸ ᱵᱟᱭ ᱦᱩᱭᱩᱜᱼᱟ᱾ ᱟᱵᱚ ᱥᱚᱢᱟᱡᱽ ᱨᱮ ᱱᱤᱛᱚᱜ ᱡᱟᱦᱟᱸ ᱛᱤᱱᱟᱹᱜ ᱠᱚ ᱪᱟᱹᱠᱨᱤ ᱠᱮᱜᱼᱟ, ᱛᱤᱱᱟᱹᱜ ᱯᱟᱨᱥᱮᱱᱴ ᱦᱚᱲ ᱛᱮᱦᱮᱧ ᱥᱚᱢᱟᱡᱽ ᱞᱟᱹᱜᱤᱫ ᱛᱮ ᱠᱚ ᱵᱤᱪᱟᱹᱨᱮᱜᱼᱟ? ᱱᱩᱠᱩ ᱪᱟᱹᱠᱨᱤ, ᱟᱵᱚ ᱡᱟᱦᱟᱸ ᱛᱤᱱᱟᱹᱜ ᱜᱮᱵᱚᱱ ᱪᱟᱹᱠᱨᱤ ᱨᱮᱦᱚᱸ ᱥᱚᱢᱟᱡᱽ ᱫᱚ ᱵᱟᱭ ᱵᱟᱧᱪᱟᱜᱼᱟ᱾ ᱡᱚᱛᱚ ᱵᱚᱱ ᱪᱟᱹᱠᱨᱤ ᱨᱮᱦᱚᱸ ᱥᱚᱢᱟᱡᱽ ᱫᱚ ᱵᱟᱭ ᱵᱟᱧᱪᱟᱜᱼᱟ᱾ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱱᱚᱜᱼᱚ ᱱᱚᱣᱟ ᱫᱷᱚᱨᱚᱢ ᱠᱚ ᱵᱟᱭᱵᱚᱱ ᱵᱟᱧᱪᱟᱣ ᱫᱟᱲᱮᱭᱟᱜ ᱠᱷᱟᱱ, ᱟᱵᱚ ᱱᱚᱣᱟ ᱪᱟᱹᱠᱨᱤ ᱠᱟᱛᱮ ᱦᱚᱸ ᱪᱮ ᱡᱟᱦᱟᱸ ᱛᱤᱱᱟᱹᱜ ᱡᱚᱛᱚ IAS officer ᱵᱚᱱ ᱵᱮᱱᱟᱣ ᱨᱮᱦᱚᱸ ᱥᱚᱢᱟᱡᱽ ᱫᱚ ᱵᱟᱭ ᱵᱟᱧᱪᱟᱜᱼᱟ᱾ ᱱᱚᱣᱟ ᱦᱚᱸ ᱟᱵᱚ ᱜᱟᱹᱦᱤᱨ ᱛᱮ ᱵᱩᱡᱷᱟᱹᱣ ᱫᱚᱦᱚ ᱫᱚᱨᱠᱟᱨ᱾ ᱛᱮᱦᱮᱧ ᱨᱤᱡᱟᱨᱵᱷᱮᱥᱚᱱ ᱡᱚᱨᱩᱨ ᱟᱵᱚ ᱥᱟᱝᱵᱤᱫᱷᱟᱱᱤᱠ ᱢᱤᱫᱴᱤᱡ ᱟᱵᱚ ᱤᱭᱟᱹ ᱵᱚᱱ ᱧᱟᱢ ᱟᱠᱟᱫᱼᱟ, ᱚᱱᱟ ᱫᱚ ᱴᱷᱤᱠ ᱜᱮᱭᱟ᱾ ᱢᱤᱫᱴᱤᱡ ᱨᱳᱡᱽᱜᱟᱨ ᱨᱮᱭᱟᱜ ᱡᱩᱲᱩ ᱠᱟᱱᱟ, ᱯᱨᱚᱛᱤᱱᱤᱫᱷᱤᱛᱛᱚ ᱨᱮᱭᱟᱜ ᱡᱩᱲᱩ ᱠᱟᱱᱟ, ᱚᱱᱟ ᱠᱚᱫᱚ ᱴᱷᱤᱠ ᱜᱮᱭᱟ᱾ ᱢᱮᱱᱠᱷᱟᱱ ᱚᱱᱟᱛᱮ ᱟᱵᱚᱣᱟᱜ ᱥᱚᱢᱟᱡᱽ ᱵᱟᱧᱪᱟᱜᱼᱟ, ᱱᱚᱣᱟ ᱩᱭᱦᱟᱹᱨ ᱫᱚ ᱠᱷᱟᱹᱞᱤ ᱠᱟᱛᱷᱟ ᱠᱟᱱᱟ᱾ ᱟᱵᱚᱣᱟᱜ ᱥᱚᱢᱟᱡᱽ ᱫᱚ ᱪᱟᱹᱠᱨᱤ ᱛᱮᱦᱚᱸ ᱵᱟᱭ ᱵᱟᱧᱪᱟᱜᱼᱟ, ᱚᱞ ᱯᱟᱲᱦᱟᱣ ᱛᱮᱦᱚᱸ ᱵᱟᱭ ᱵᱟᱧᱪᱟᱜᱼᱟ, ᱪᱮ ᱟᱵᱚ ᱱᱚᱣᱟ ᱠᱚ ᱡᱟᱦᱟᱸ ᱵᱚᱱ ᱢᱮᱱᱮᱫᱼᱟ, ᱵᱟᱠᱷᱟᱱ ᱵᱟᱹᱠᱤ ᱥᱚᱝᱜᱚᱴᱷᱚᱱ ᱠᱚ ᱡᱟᱦᱟᱸ ᱛᱤᱱᱟᱹᱜ ᱱᱚᱣᱟ ᱠᱚᱠᱚ ᱨᱚᱲ ᱠᱟᱱᱟ, ᱱᱚᱣᱟ ᱠᱚᱛᱮ ᱫᱚ ᱵᱟᱭ ᱵᱟᱧᱪᱟᱜᱼᱟ᱾ ᱟᱵᱚ ᱫᱚ ᱟᱹᱛᱩ ᱫᱤᱥᱚᱢ ᱨᱮ ᱡᱟᱦᱟᱸ ᱥᱩᱫᱷᱟᱹᱨ, ᱥᱚᱢᱟᱡᱽ ᱥᱩᱫᱷᱟᱹᱨ ᱟᱨ ᱥᱚᱝᱵᱤᱫᱷᱟᱱ ᱞᱟᱹᱜᱩ, ᱡᱚᱱᱚᱛᱚᱱᱛᱨᱚ ᱞᱟᱹᱜᱩ ᱛᱮ ᱩᱛᱟᱹᱨ ᱜᱮ ᱟᱵᱚᱣᱟᱜ ᱥᱚᱢᱟᱡᱽ ᱫᱚ ᱵᱟᱧᱪᱟᱜᱼᱟ᱾ ᱟᱨ ᱚᱱᱟ ᱤᱫᱤ ᱛᱮ ᱡᱟᱦᱟᱸ ᱡᱩᱢᱤᱫ ᱦᱩᱭᱩᱜᱼᱟ, ᱚᱱᱟ ᱡᱩᱢᱤᱫ ᱜᱮ ᱱᱟᱦᱟᱜ ᱦᱩᱸᱰᱟᱹ ᱡᱩᱲᱩ ᱫᱚ ᱛᱮᱦᱮᱧ ᱜᱚᱢᱠᱮ ᱟᱵᱚᱭ ᱪᱮᱫ ᱟᱠᱟᱫ ᱵᱚᱱᱟ᱾ ᱟᱨ ᱱᱚᱣᱟ ᱪᱟᱹᱠᱨᱤ ᱡᱩᱲᱩ ᱫᱚ ᱪᱮᱫ ᱡᱩᱲᱩ ᱠᱟᱱᱟ? ᱚᱱᱟ ᱠᱷᱚᱱ ᱥᱮᱬᱟ ᱡᱩᱲᱩ ᱢᱟ ᱨᱟᱡᱽ ᱵᱷᱟᱥᱟ ᱠᱟᱱᱟ᱾ ᱛᱮᱦᱮᱧ ᱨᱟᱡᱽ ᱵᱷᱟᱥᱟ ᱞᱮᱱᱠᱷᱟᱱ ᱞᱟᱠᱷ ᱞᱟᱠᱷ ᱦᱚᱲ ᱟᱵᱚᱨᱮᱱ ᱠᱚ ᱚᱱᱟ ᱨᱮᱠᱚ ᱟᱹᱥᱩᱞᱚᱜᱼᱟ ᱠᱚ᱾ ᱚᱱᱟ ᱫᱚ ᱡᱩᱜᱽ ᱡᱩᱜᱽ᱾ ᱫᱷᱚᱨᱚᱢ ᱦᱚᱸ ᱚᱱᱠᱟ ᱜᱮ, ᱟᱵᱚᱣᱟᱜ ᱡᱩᱫᱤ ᱥᱟᱨᱱᱟ ᱫᱷᱚᱨᱚᱢ ᱠᱳᱰ ᱵᱚᱱ ᱧᱟᱢ ᱠᱮᱭᱟ, ᱟᱵᱚᱨᱮᱱ ᱯᱤᱲᱦᱤ ᱠᱮ ᱯᱤᱲᱦᱤ ᱚᱱᱟ ᱫᱚ, ᱚᱱᱟ ᱤᱫᱤ ᱠᱟᱛᱮ ᱠᱚ ᱡᱩᱢᱤᱫᱚᱜᱼᱟ᱾ ᱡᱩᱢᱤᱫ ᱞᱮᱱᱠᱷᱟᱱ ᱡᱚᱛᱚ ᱞᱮᱠᱟᱱᱟᱜ ᱦᱚᱠ ᱟᱹᱭᱫᱟᱹᱨᱤ, ᱢᱟᱹᱱ ᱥᱚᱱᱢᱟᱱ ᱠᱟᱛᱮ ᱱᱚᱣᱟ ᱫᱤᱥᱚᱢ ᱨᱮᱠᱚ ᱛᱟᱦᱮᱸ ᱫᱟᱲᱮᱭᱟᱜᱼᱟ᱾ ᱛᱚ ᱱᱚᱣᱟ ᱦᱩᱸᱰᱟᱹ ᱡᱩᱲᱩ ᱡᱟᱦᱟᱸ, ᱚᱱᱟ ᱡᱩᱲᱩ ᱠᱷᱟᱹᱛᱤᱨ ᱟᱵᱚ ᱪᱤᱱᱛᱟᱹᱜ ᱫᱚᱨᱠᱟᱨ, ᱵᱷᱟᱵᱽᱱᱟᱜ ᱫᱚᱨᱠᱟᱨ, ᱟᱵᱚ ᱚᱱᱟ ᱦᱚᱨᱛᱮ ᱛᱟᱲᱟᱢ ᱫᱚᱨᱠᱟᱨ᱾ ᱟᱫᱚ ᱚᱱᱟᱛᱮ ᱤᱧ ᱯᱟᱦᱴᱟ ᱠᱷᱚᱱ ᱛᱟᱵᱚ ᱜᱚᱢᱠᱮᱭᱟᱜ ᱠᱟᱛᱷᱟ ᱠᱚ ᱡᱟᱦᱟᱸ ᱵᱚᱱ ᱟᱸᱡᱚᱢ ᱠᱮᱜᱼᱟ ᱵᱚᱱ, ᱟᱸᱡᱚᱢ ᱠᱮᱜᱼᱟ ᱵᱚᱱ, ᱚᱱᱟ ᱪᱮᱛᱟᱱ ᱨᱮ ᱡᱟᱦᱟᱸ ᱛᱤᱱᱟᱹᱜ ᱵᱟᱹᱠᱤ ᱦᱚᱲ ᱠᱚ, ᱵᱟᱹᱠᱤ ᱥᱚᱝᱜᱚᱴᱷᱚᱱ ᱠᱚ, ᱵᱟᱠᱷᱟᱱ ᱟᱵᱚᱨᱮᱱ ᱚᱞ ᱯᱟᱲᱦᱟᱣ ᱦᱚᱲ ᱠᱚ ᱡᱟᱦᱟᱸ ᱠᱟᱛᱷᱟ ᱠᱚ ᱨᱚᱲ ᱟᱠᱚ, ᱛᱚ ᱚᱱᱟ ᱠᱟᱛᱷᱟ ᱤᱧᱤᱧ ᱩᱭᱦᱟᱹᱨ ᱠᱮᱜᱼᱟ ᱡᱮ ᱟᱵᱚᱨᱮᱱ ᱦᱚᱲ ᱫᱚ ᱚᱱᱮ ᱚᱱᱠᱟ ᱠᱚ ᱵᱤᱪᱟᱹᱨᱮᱜᱼᱟ, ᱡᱟᱦᱟᱸ ᱪᱮ ᱴᱷᱤᱠ ᱫᱚ ᱵᱟᱝ ᱠᱟᱱᱟ᱾ ᱟᱫᱚ ᱢᱟ ᱟᱵᱚ ᱴᱷᱤᱠ ᱠᱟᱹᱢᱤ ᱨᱮ ᱢᱮᱱᱟᱜ ᱵᱚᱱᱟ, ᱡᱚᱛᱚ ᱜᱮᱵᱚᱱ ᱵᱩᱡᱷᱟᱹᱣ ᱧᱟᱢ ᱟᱠᱟᱜᱼᱟ᱾ ᱟᱫᱚ ᱱᱚᱣᱟ ᱜᱮ ᱟᱨᱦᱚᱸ ᱵᱚᱱ ᱠᱟᱹᱢᱤ ᱤᱫᱤᱭᱟ, ᱠᱷᱟᱱ ᱜᱮ ᱟᱵᱚᱣᱟᱜ ᱱᱟᱦᱟᱜ ᱱᱤᱛᱚᱜ ᱫᱚ ᱯᱚᱨᱤᱵᱚᱨᱛᱚᱱ ᱫᱚ ᱮᱦᱚᱵ ᱟᱠᱟᱱᱟ᱾ ᱟᱫᱚ ᱢᱟ ᱤᱧ ᱯᱟᱦᱴᱟ ᱠᱷᱚᱱ ᱛᱟᱵᱚ ᱱᱤᱛᱚᱜ ᱞᱟᱹᱜᱤᱫ ᱤᱧᱟᱹᱜ ᱵᱤᱪᱟᱹᱨ, ᱤᱧᱟᱹᱜ ᱩᱭᱦᱟᱹᱨᱤᱧ ᱥᱟᱢᱟᱝ ᱠᱮᱫ ᱛᱟᱵᱚᱱᱟ᱾ ᱥᱟᱱᱟᱢ ᱠᱚ ᱡᱚᱦᱟᱨ᱾ ᱤᱧ ᱜᱮ ᱥᱩᱱᱟᱨᱟᱢ ᱥᱚᱨᱮᱱ, ᱥᱮᱸᱜᱮᱞ ᱫᱤᱥᱚᱢ ᱯᱟᱨᱜᱟᱱᱟ᱾ ᱛᱚ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱨᱱᱟ ᱫᱷᱚᱨᱚᱢ ᱜᱩᱨᱩ ᱥᱟᱞᱟᱜ ᱛᱮ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱥᱮᱸᱜᱮᱞ ᱨᱤᱱ ᱠᱟᱹᱢᱤᱭᱟᱹ ᱠᱚ, ᱛᱚ ᱡᱚᱛᱚ ᱠᱚ ᱥᱮᱸᱜᱮᱞ ᱡᱚᱦᱟᱨ᱾ ᱛᱚ ᱛᱮᱦᱮᱧᱟᱜ ᱨᱤᱯᱳᱨᱴ ᱞᱮᱠᱟᱛᱮ ᱱᱚᱜᱼᱚᱭ ᱥᱟᱦᱮᱵᱽ ᱟᱡᱟᱜ ᱠᱟᱛᱷᱟ ᱦᱚᱸᱭ ᱞᱟᱹᱭ ᱠᱮᱜᱼᱟ, ᱟᱨ ᱠᱟᱹᱴᱤᱡ ᱨᱤᱯᱳᱨᱴ ᱦᱚᱸᱭ ᱞᱟᱹᱭ ᱞᱮᱫ ᱛᱟᱦᱮᱸᱫ᱾ ᱚᱱᱟ ᱫᱚ ᱱᱚᱣᱟ ᱛᱟᱦᱮᱸ ᱠᱟᱱᱟ, ᱛᱮᱦᱮᱧ ᱱᱚᱣᱟ ᱯᱩᱨᱵᱤ ᱥᱤᱝᱵᱷᱩᱢ ᱡᱤᱞᱟ ᱢᱩᱠᱷᱭᱟᱞᱚᱭ ᱨᱮᱜᱮ ᱟᱫᱚ ᱱᱚᱣᱟ ᱠᱚᱱᱯᱷᱟᱨᱮᱱᱥ ᱦᱚᱞ ᱨᱮ ᱚᱱᱩᱥᱩᱪᱤᱛ ᱡᱚᱱᱡᱟᱛᱤ ᱟᱭᱳᱜᱽ, ᱡᱟᱦᱟᱸᱭ ᱫᱚ ᱢᱤᱫ ᱢᱚᱦᱤᱞᱟ ᱠᱟᱱᱟᱭ, ᱛᱚ ᱱᱩᱠᱤᱱ ᱱᱚᱰᱮ ᱠᱤᱱ ᱛᱟᱦᱮᱸ ᱠᱟᱱᱟ᱾ ᱟᱨ ᱛᱮᱦᱮᱧ ᱯᱩᱨᱟᱹ ᱯᱩᱨᱵᱤ ᱥᱤᱝᱵᱷᱩᱢ ᱡᱤᱞᱟ ᱨᱮᱱ ᱡᱟᱦᱟᱸ ᱛᱤᱱᱟᱹᱜ ᱜᱮ ᱥᱟᱢᱟᱡᱤᱠ ᱥᱚᱝᱜᱚᱴᱷᱚᱱ ᱠᱚ, ᱡᱟᱦᱟᱸᱭ ᱠᱚᱠᱚ ᱠᱟᱹᱢᱤ ᱠᱟᱱᱟ ᱥᱚᱢᱟᱡᱽ ᱨᱮ, ᱩᱱᱠᱩ ᱠᱚᱣᱟᱜ ᱱᱮᱣᱛᱟ ᱛᱟᱦᱮᱸ ᱠᱟᱱᱟ᱾ ᱟᱨ ᱚᱱᱟ ᱞᱮᱠᱟᱛᱮ ᱚᱸᱰᱮ ᱥᱮᱴᱮᱨ ᱠᱚ ᱛᱟᱦᱮᱸ ᱠᱟᱱᱟ᱾ ᱟᱯᱟᱱ ᱟᱹᱯᱤᱱ ᱥᱚᱢᱟᱡᱟᱜ ᱠᱟᱛᱷᱟ ᱟᱨ ᱵᱤᱪᱟᱹᱨ ᱠᱚ ᱫᱚᱦᱚ ᱠᱮᱜᱼᱟ᱾ ᱟᱨ ᱥᱟᱞᱟᱜ ᱛᱮ ᱟᱵᱚᱨᱮᱱ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱡᱟᱦᱟᱸᱭ ᱵᱚᱝᱥᱚ ᱚᱱᱩᱜᱟᱛ ᱢᱟᱹᱡᱷᱤ ᱯᱟᱨᱜᱟᱱᱟ ᱠᱚ ᱠᱟᱱᱟ ᱠᱚ, ᱩᱱᱠᱩ ᱠᱚ ᱥᱮᱴᱮᱨ ᱞᱮᱱ ᱛᱟᱦᱮᱸᱫ᱾ ᱩᱱᱠᱩ ᱦᱚᱸ ᱟᱠᱚᱣᱟᱜ ᱠᱟᱛᱷᱟ ᱠᱚ ᱫᱚᱦᱚ ᱠᱮᱜᱼᱟ᱾ ᱟᱫᱚ ᱩᱱᱠᱩᱣᱟᱜ ᱢᱟᱨᱟᱝ ᱠᱟᱛᱷᱟ ᱫᱚ ᱛᱟᱠᱚ ᱟᱠᱚᱣᱟᱜ ᱯᱮᱱᱥᱚᱱ, ᱟᱠᱚᱣᱟᱜ ᱵᱷᱚᱛᱛᱟ, ᱡᱟᱦᱟᱸ ᱢᱟᱹᱦᱱᱟᱹ ᱪᱮ ᱢᱟᱥᱚᱠ ᱧᱟᱢ ᱨᱮᱭᱟᱜ, ᱱᱚᱣᱟ ᱠᱚᱜᱮ᱾ ᱟᱨ ᱞᱩᱜᱩ ᱵᱩᱨᱩ ᱨᱮᱭᱟᱜ ᱠᱟᱛᱷᱟ ᱠᱚ ᱫᱚᱦᱚ ᱠᱮᱜᱼᱟ, ᱢᱟᱨᱟᱝ ᱵᱩᱨᱩ ᱨᱮᱭᱟᱜ ᱠᱟᱛᱷᱟ ᱦᱚᱸᱠᱚ ᱫᱚᱦᱚ ᱞᱮᱜᱼᱟ᱾ ᱛᱚ ᱢᱮᱱᱠᱷᱟᱱ ᱟᱵᱚ ᱦᱚᱸ ᱱᱩᱭ ᱟᱭᱳᱜᱽ ᱨᱤᱱᱤᱡ ᱢᱮᱢᱵᱟᱨ ᱧᱩᱛᱩᱢ ᱛᱮ ᱢᱮᱢᱳᱨᱟᱱᱰᱟᱢ ᱵᱚ ᱥᱟᱯᱲᱟᱣ ᱞᱮᱜᱼᱟ᱾ ᱟᱨ ᱚᱱᱠᱟ ᱞᱮᱠᱟᱛᱮ ᱟᱵᱚ ᱦᱚᱸ ᱢᱮᱢᱳᱨᱟᱱᱰᱟᱢ ᱵᱚ ᱪᱟᱞ ᱠᱮᱜᱼᱟ᱾ ᱟᱨ ᱢᱮᱢᱳᱨᱟᱱᱰᱟᱢ ᱨᱮ ᱡᱟᱦᱟᱸ ᱠᱟᱛᱷᱟ ᱚᱞ ᱟᱠᱟᱱᱟ, ᱚᱱᱟ ᱠᱟᱛᱷᱟ ᱥᱟᱱᱟᱢ ᱦᱚᱲ ᱥᱟᱢᱟᱝ ᱨᱮ ᱚᱱᱟ ᱥᱚᱫᱚᱨ ᱮᱱᱟ᱾ ᱟᱫᱚ ᱩᱱᱤ ᱡᱟᱦᱟᱸᱭ ᱨᱟᱥᱴᱨᱤᱭᱚ ᱚᱱᱩᱥᱩᱪᱤᱛ ᱡᱚᱱᱚᱡᱟᱛᱤ ᱟᱭᱳᱜᱽ ᱨᱤᱱᱤᱡ ᱡᱟᱦᱟᱸᱭ ᱛᱟᱦᱮᱸ ᱠᱟᱱᱟ, ᱩᱱᱤ ᱫᱚ ᱰᱟᱠᱛᱚᱨ ᱟᱥᱟ ᱞᱟᱠᱲᱟ᱾ ᱛᱚ ᱟᱵᱚ ᱚᱠᱟᱴᱟᱜ ᱨᱟᱥᱴᱨᱚᱯᱚᱛᱤ ᱵᱚ ᱮᱢᱟᱭ ᱠᱟᱱ ᱛᱟᱦᱮᱸᱫ ᱜᱮᱭᱟᱯᱚᱱ, ᱛᱚ ᱚᱱᱟᱴᱟᱜ ᱜᱮᱭᱟᱯᱚᱱ ᱜᱮ ᱡᱟᱦᱟᱸ ᱨᱮᱫᱚ ᱟᱡ ᱧᱩᱛᱩᱢ ᱨᱮ ᱜᱮᱭᱟᱯᱚᱱ ᱵᱚ ᱪᱟᱞ ᱠᱮᱜᱼᱟ᱾ ᱟᱨ ᱚᱱᱟᱨᱮ ᱡᱟᱦᱟᱸ ᱯᱚᱭᱮᱱᱴ ᱠᱚ ᱛᱟᱦᱮᱸ ᱠᱟᱱᱟ, ᱚᱱᱟ ᱠᱚᱫᱚ ᱱᱚᱣᱟ ᱜᱮ ᱡᱮ ᱱᱚᱜᱼᱚᱭ ᱵᱷᱟᱨᱚᱛ ᱫᱤᱥᱚᱢ ᱨᱮ ᱟᱹᱫᱤᱵᱟᱹᱥᱤ ᱟᱹᱛᱩ ᱟᱨ ᱥᱚᱢᱟᱡᱽ ᱨᱮ ᱥᱚᱝᱵᱤᱫᱷᱟᱱ, ᱠᱟᱹᱱᱩᱱ ᱟᱨ ᱡᱚᱱᱛᱚᱱᱛᱨᱚ ᱞᱟᱹᱜᱩ ᱵᱟᱹᱱᱩᱜᱼᱟ᱾ ᱱᱚᱣᱟ ᱞᱟᱹᱜᱩᱜ ᱢᱟ᱾ ᱟᱨ ᱱᱚᱣᱟ ᱵᱟᱝ ᱞᱟᱹᱜᱩ ᱨᱮᱭᱟᱜ ᱠᱟᱨᱚᱱ ᱫᱚ ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱤᱱ ᱡᱟᱦᱟᱸᱭ ᱵᱚᱝᱥᱟᱱᱩᱜᱚᱛ ᱵᱟᱪᱷᱟᱣ ᱟᱠᱟᱱ ᱢᱟᱹᱡᱷᱤ ᱯᱟᱨᱜᱟᱱᱟ, ᱱᱩᱠᱩ ᱜᱮ ᱱᱚᱣᱟ ᱠᱚ ᱵᱟᱠᱚ ᱢᱟᱱᱟᱣ ᱵᱟᱛᱟᱣᱟ ᱟᱨ ᱨᱟᱡᱽᱛᱟᱱᱛᱨᱤᱠ ᱛᱟᱱᱟᱥᱟᱦᱤ ᱠᱚ ᱪᱟᱞᱟᱣᱟ, ᱡᱟᱦᱟᱸ ᱠᱟᱨᱚᱱ ᱛᱮ ᱟᱹᱫᱤᱵᱟᱹᱥᱤ ᱟᱹᱛᱩ ᱥᱚᱢᱟᱡᱽ ᱫᱚ ᱜᱩᱞᱟᱹᱢ ᱨᱮᱭᱟᱜ ᱡᱤᱱᱫᱟᱹᱜᱤ ᱠᱚ ᱢᱚᱡᱽᱵᱩᱨ ᱟᱠᱟᱱᱟ᱾ ᱛᱚ ᱚᱱᱟ ᱞᱮᱠᱟᱛᱮ ᱱᱚᱣᱟ ᱠᱚ ᱦᱩᱭᱩᱜ ᱫᱚᱨᱠᱟᱨ᱾ ᱥᱟᱞᱟᱜ ᱛᱮ ᱱᱚᱜᱼᱚᱭ ᱚᱱᱩᱪᱷᱮᱫ 25 ᱚᱱᱩᱡᱟᱭᱤ, ᱡᱟᱦᱟᱸ ᱫᱚ ᱯᱨᱟᱠᱨᱤᱛᱤᱠ ᱯᱩᱡᱟᱹ ᱟᱹᱫᱤᱵᱟᱹᱥᱤ ᱠᱚ ᱡᱟᱦᱟᱸᱭᱟᱜ ᱫᱷᱚᱨᱚᱢ ᱥᱟᱨᱱᱟ, ᱛᱚ ᱱᱩᱠᱩ ᱥᱟᱨᱱᱟ ᱫᱷᱚᱨᱚᱢ ᱠᱳᱰ ᱮᱢᱚᱜ ᱫᱚᱨᱠᱟᱨ᱾ ᱠᱟᱨᱚᱱ ᱟᱹᱫᱤᱵᱟᱹᱥᱤ ᱠᱚ ᱡᱚᱵᱚᱨ ᱟᱞᱚ ᱠᱚ ᱦᱤᱱᱫᱩ ᱠᱚᱢᱟ, ᱢᱩᱥᱚᱞᱢᱟᱱ ᱠᱚᱢᱟ, ᱤᱥᱟᱭ ᱠᱚᱢᱟ, ᱡᱟᱦᱟᱸ ᱠᱟᱨᱚᱱ ᱛᱮ ᱫᱷᱚᱨᱚᱢ ᱛᱟᱨᱟᱱ ᱟᱞᱚ ᱦᱩᱭᱩᱜ ᱢᱟ, ᱚᱱᱟ ᱞᱟᱹᱜᱤᱫ ᱥᱟᱨᱱᱟ ᱠᱳᱰ ᱟᱹᱰᱤ ᱫᱚᱨᱠᱟᱨ ᱜᱮᱭᱟ᱾ ᱥᱟᱞᱟᱜ ᱛᱮ ᱱᱚᱜᱼᱚᱭ ᱨᱟᱥᱴᱨᱤᱭᱚ ᱢᱟᱱᱭᱚᱛᱟ ᱯᱨᱟᱯᱛ ᱥᱟᱱᱛᱟᱲᱤ ᱯᱟᱹᱨᱥᱤ, ᱡᱟᱦᱟᱸ ᱚᱥᱴᱚᱢ ᱚᱱᱩᱥᱩᱪᱤ ᱨᱮ ᱥᱟᱢᱤᱞ ᱟᱠᱟᱱᱟ, ᱚᱱᱟ ᱡᱷᱟᱲᱠᱷᱚᱸᱰ ᱨᱟᱡᱽ ᱨᱮ ᱚᱱᱩᱪᱷᱮᱫ 345 ᱞᱮᱠᱟᱛᱮ ᱩᱥᱟᱹᱨᱟ ᱯᱨᱚᱛᱷᱚᱢ ᱨᱟᱡᱽᱵᱷᱟᱥᱟ ᱵᱮᱱᱟᱜ ᱢᱟ ᱟᱨ ᱥᱟᱞᱟᱜ ᱛᱮ ᱟᱨ ᱮᱴᱟᱜ ᱟᱹᱫᱤᱵᱟᱹᱥᱤ ᱵᱷᱟᱥᱟ ᱡᱟᱦᱟᱸ ᱦᱳ, ᱢᱩᱱᱰᱟ, ᱠᱩᱲᱩᱠ, ᱠᱷᱟᱲᱤᱭᱟ ᱵᱷᱟᱥᱟ ᱨᱮᱭᱟᱜ ᱦᱚᱸ ᱞᱟᱦᱟᱱᱛᱤ ᱪᱮ ᱵᱤᱠᱟᱥ ᱦᱩᱭᱩᱜ ᱢᱟ᱾ ᱟᱫᱚ ᱱᱚᱣᱟ ᱠᱟᱛᱷᱟ ᱠᱚᱵᱚ ᱥᱚᱫᱚᱨ ᱠᱮᱜᱼᱟ᱾ ᱟᱨ ᱥᱟᱞᱟᱜ ᱛᱮ ᱱᱚᱜᱼᱚᱭ ᱥᱟᱦᱮᱵᱽ ᱚᱠᱟᱭ ᱚᱞ ᱟᱠᱟᱫ ᱜᱩᱞᱟᱢᱤ ᱠᱷᱚᱱ ᱟᱡᱟᱫᱤ ᱠᱤ ᱳᱨ, ᱟᱨ ᱚᱱᱟ ᱥᱟᱶᱛᱮ ᱱᱚᱰᱮ ᱡᱟᱦᱟᱸ ᱡᱟᱢᱥᱮᱫᱽᱯᱩᱨ ᱠᱚᱨᱚᱱᱰᱤ ᱨᱮ ᱢᱚᱦᱤᱞᱟ ᱯᱚᱧᱪᱟᱭᱮᱛ ᱯᱨᱚᱛᱤᱱᱤᱫᱷᱤ ᱡᱟᱦᱟᱸᱭ ᱡᱟᱦᱮᱨ ᱛᱷᱟᱱ ᱪᱟᱞᱟᱜ ᱠᱟᱨᱚᱱ ᱛᱮᱠᱚ ᱵᱟᱨᱚᱱ ᱞᱮᱫᱮᱭᱟ ᱡᱮ 5000 ᱴᱟᱠᱟ ᱠᱚ ᱡᱩᱨᱤᱢᱟᱱᱟ ᱞᱮᱫᱮᱭᱟ, ᱢᱮᱱᱠᱷᱟᱱ ᱱᱚᱣᱟ ᱠᱟᱛᱷᱟ ᱠᱚᱦᱚᱸ, ᱚᱱᱟ ᱨᱮᱭᱟᱜ ᱯᱮᱯᱟᱨ ᱠᱟᱴᱤᱝ ᱠᱚ ᱚᱱᱟ ᱥᱟᱞᱟᱜ ᱛᱮ ᱚᱸᱰᱮ ᱮᱢᱟᱫ ᱫᱮᱭᱟ᱾ ᱟᱨ ᱚᱱᱠᱟ ᱞᱮᱠᱟᱛᱮ ᱛᱮᱦᱮᱧ ᱜᱮ 2 ᱵᱟᱡᱮ ᱵᱟᱫ ᱩᱱᱤ ᱞᱟᱹᱭ ᱠᱮᱜᱼᱟᱭ ᱡᱮ ᱰᱤᱥᱤ ᱥᱟᱞᱟᱜ ᱜᱟᱞᱢᱟᱨᱟᱣ ᱦᱩᱭᱩᱜᱼᱟ ᱟᱨ ᱚᱱᱟᱨᱮ ᱱᱚᱣᱟ ᱠᱟᱛᱷᱟ ᱠᱚ ᱰᱤᱥᱤ ᱞᱟᱹᱭᱟᱭᱟ ᱡᱮ ᱡᱟᱦᱟᱸᱭ ᱡᱟᱦᱟᱸᱭ ᱠᱚᱣᱟᱜ ᱡᱟᱦᱟᱸᱴᱟᱜ ᱫᱟᱹᱵᱤ ᱢᱮᱱᱟᱜᱼᱟ, ᱚᱱᱟ ᱤᱫᱤ ᱠᱟᱛᱮ ᱰᱤᱥᱤ ᱥᱟᱦᱮᱵᱮ ᱢᱮᱛᱟᱭᱟ᱾ ᱟᱨ ᱥᱟᱞᱟᱜ ᱛᱮ ᱚᱸᱰᱮ ᱫᱚ ᱟᱹᱰᱤ ᱜᱟᱱ ᱞᱮᱠᱟᱱᱟᱜ ᱡᱤᱱᱤᱥ, ᱱᱚᱜᱼᱚᱭ ᱦᱟᱥᱟ ᱡᱟᱭᱜᱟ ᱠᱚᱨᱮᱱᱟᱜ ᱡᱟᱦᱟᱸᱭ ᱠᱳᱨᱴ ᱨᱮ ᱰᱤᱜᱽᱨᱤ ᱠᱟᱛᱮ ᱦᱚᱸ ᱱᱤᱛᱚᱜ ᱫᱷᱟᱹᱨᱤᱡ ᱫᱟᱠᱷᱟᱞ ᱫᱟᱹᱦᱱᱤ ᱵᱟᱠᱚ ᱧᱟᱢ ᱟᱠᱟᱫᱼᱟ᱾ ᱚᱱᱠᱟᱜᱮ ᱟᱹᱰᱤ ᱞᱮᱠᱟᱱᱟᱜ ᱢᱟᱱᱮ ᱛᱣᱟᱨᱤᱛ ᱠᱟᱨᱣᱟᱭ ᱞᱟᱹᱜᱤᱫ, ᱞᱚᱜᱚᱱ ᱥᱚᱢᱟᱫᱷᱟᱱ ᱦᱩᱭᱩᱜ ᱞᱟᱹᱜᱤᱫ ᱱᱚᱝᱠᱟᱱᱟᱜ ᱠᱟᱛᱷᱟ, ᱛᱤᱱᱟᱹᱜ ᱜᱟᱱ ᱠᱮᱥ ᱨᱮᱭᱟᱜ ᱚᱱᱠᱟᱱᱟᱜ ᱦᱟᱥᱟ ᱡᱟᱭᱜᱟ ᱨᱮᱭᱟᱜ ᱪᱮ ᱵᱟᱝ ᱟᱨᱦᱚᱸ ᱥᱟᱢᱟᱡᱤᱠ ᱵᱟᱦᱤᱥᱠᱟᱨ ᱟᱠᱟᱱ ᱦᱚᱲᱟᱜ ᱠᱚ ᱰᱟᱴᱟ ᱠᱚ ᱮᱢᱟᱱ ᱛᱮᱢᱟᱱᱟᱜ ᱠᱚ, ᱛᱟᱠᱤ ᱩᱱᱠᱩ ᱴᱷᱤᱠ ᱥᱟᱺᱦᱤᱡ ᱠᱚ ᱠᱟᱹᱢᱤ ᱫᱟᱲᱮᱭᱟᱜ, ᱱᱚᱝᱠᱟᱱᱟᱜ ᱠᱟᱛᱷᱟ ᱠᱚᱭ ᱞᱟᱹᱭ ᱠᱮᱜᱼᱟ᱾ ᱟᱨ ᱥᱟᱱᱛᱟᱞ ᱯᱟᱨᱜᱟᱱᱟ ᱨᱮ ᱚᱠᱟ ᱦᱩᱭᱩᱜ ᱠᱟᱱ ᱟᱵᱚ ᱟᱹᱫᱤᱵᱟᱹᱥᱤ ᱠᱩᱲᱤ ᱠᱚ ᱵᱟᱝᱞᱟᱫᱮᱥᱤ ᱢᱩᱥᱚᱞᱢᱟᱱ ᱴᱷᱮᱱ ᱡᱟᱶᱟᱭ ᱠᱟᱛᱮ ᱟᱠᱚᱨᱮᱱ ᱜᱤᱫᱽᱨᱟᱹ ᱠᱚᱣᱟᱜ ᱧᱩᱛᱩᱢ ᱥᱟᱞᱟᱜ ᱴᱩᱰᱩ, ᱢᱩᱨᱢᱩ, ᱥᱚᱨᱮᱱ ᱱᱚᱝᱠᱟ ᱯᱟᱹᱨᱤᱥ ᱠᱚ ᱚᱞ ᱟᱠᱟᱜᱼᱟ ᱱᱚᱣᱟ ᱡᱚᱞᱦᱟ ᱯᱟᱹᱨᱤᱥ ᱚᱞ ᱡᱟᱭᱜᱟ ᱨᱮ᱾ ᱟᱫᱚ ᱱᱚᱝᱠᱟ ᱞᱮᱠᱟᱛᱮ ᱥᱟᱱᱛᱟᱞ ᱯᱟᱨᱜᱟᱱᱟ ᱨᱮᱭᱟᱜ ᱟᱹᱰᱤᱜᱟᱱ ᱨᱤᱯᱳᱨᱴ ᱮ ᱛᱚᱫᱚᱱᱛᱚ ᱧᱟᱢ ᱟᱠᱟᱫᱼᱟ, ᱡᱟᱦᱟᱸ ᱨᱮᱫᱚ ᱚᱸᱰᱮᱱᱟᱜ ᱡᱟᱦᱟᱸ ᱰᱮᱢᱳᱜᱨᱟᱯᱷᱤ ᱪᱮᱧᱡᱽ ᱨᱮᱭᱟᱜ ᱠᱟᱛᱷᱟ, ᱚᱱᱟ ᱫᱚ ᱥᱟᱹᱨᱤᱜᱮ ᱚᱱᱠᱟ ᱜᱮ ᱦᱩᱭᱩᱜ ᱠᱟᱱᱟ᱾ ᱢᱮᱱᱠᱷᱟᱱ ᱚᱱᱟ ᱠᱚ ᱪᱮᱛᱟᱱ ᱨᱮᱦᱚᱸ ᱟᱭᱳᱜᱽ ᱟᱠᱚ ᱞᱮᱠᱟ ᱛᱮᱠᱚ ᱠᱟᱹᱢᱤᱭᱟ, ᱚᱱᱠᱟᱱᱟᱜ ᱠᱟᱛᱷᱟ ᱧᱮᱞ ᱧᱟᱢᱚᱜ ᱠᱟᱱᱟ᱾ ᱟᱨ ᱱᱚᱜᱼᱚᱭ ᱡᱮ ᱟᱹᱫᱤᱵᱟᱹᱥᱤ ᱦᱟᱥᱟ ᱵᱚ ᱨᱮᱡ ᱦᱚᱪᱚᱜ ᱠᱟᱱᱟ ᱟᱨ ᱠᱟᱹᱡ ᱠᱟᱹᱡ ᱛᱮ ᱟᱵᱚ ᱵᱚ ᱠᱚᱢᱚᱜ ᱠᱟᱱᱟ, ᱟᱵᱚ ᱱᱚᱰᱮ ᱠᱷᱚᱱ ᱠᱚ ᱞᱟᱜᱟ ᱫᱟᱲᱮᱭᱟᱵᱚᱱᱟ᱾ ᱛᱚ ᱱᱚᱝᱠᱟᱱᱟᱜ ᱢᱟᱢᱞᱟ ᱨᱮ ᱟᱭᱳᱜᱽ ᱥᱮᱫ ᱠᱷᱚᱱ ᱛᱤᱸᱜᱩ ᱫᱟᱨᱟᱢ ᱨᱮᱭᱟᱜ ᱠᱟᱛᱷᱟ ᱟᱨ ᱟᱹᱰᱤᱜᱟᱱ ᱢᱩᱰᱟᱹ ᱠᱚᱣᱟᱜ ᱡᱟᱦᱟᱸ ᱵᱚᱸᱜᱟ ᱛᱷᱟᱱ ᱢᱮᱱᱟᱜᱼᱟ, ᱱᱚᱣᱟ ᱨᱮᱭᱟᱜ ᱠᱟᱛᱷᱟ ᱠᱚᱦᱚᱸ ᱨᱟᱠᱟᱵ ᱟᱠᱟᱱᱟ, ᱡᱟᱦᱟᱸ ᱨᱮ ᱟᱭᱳᱜᱽ ᱛᱚᱫᱚᱱᱛᱚᱭᱟᱭ ᱟᱨ ᱚᱱᱟ ᱨᱮᱭ ᱜᱚᱲᱚᱭᱟ᱾ ᱟᱫᱚ ᱱᱚᱣᱟ ᱛᱮᱦᱮᱧᱟᱜ ᱜᱟᱞᱢᱟᱨᱟᱣ ᱫᱚ ᱟᱹᱰᱤ ᱱᱟᱯᱟᱭ ᱦᱩᱭᱮᱱᱟ᱾ ᱜᱟᱯᱟ ᱫᱚ ᱥᱟᱹᱨᱟᱹᱭᱠᱮᱞᱟ ᱨᱮ ᱢᱮᱱᱟᱜᱼᱟ᱾ ᱛᱚ ᱚᱸᱰᱮ ᱦᱚᱸ ᱟᱵᱚᱨᱤᱱ ᱥᱮᱸᱜᱮᱞ ᱪᱮ ᱟᱨᱦᱚᱸ ᱡᱟᱦᱟᱸᱭ ᱜᱮ ᱡᱟᱦᱟᱱᱟᱜ ᱚᱱᱠᱟᱱᱟᱜ ᱠᱟᱛᱷᱟ ᱢᱮᱱᱟᱜ ᱠᱷᱟᱱ, ᱜᱟᱯᱟ ᱥᱟᱹᱨᱟᱹᱭᱠᱮᱞᱟ ᱥᱮᱴᱮᱨ ᱠᱟᱛᱮ ᱟᱠᱚᱣᱟᱜ ᱫᱟᱹᱵᱤ ᱥᱟᱠᱟᱢ ᱠᱚ ᱪᱟᱞ ᱫᱟᱲᱮᱭᱟᱜᱼᱟ᱾ ᱟᱨ ᱥᱟᱞᱟᱜ ᱛᱮ ᱡᱟᱦᱟᱸᱭ ᱦᱚᱲᱟᱜ ᱡᱟᱦᱟᱸ ᱥᱚᱢᱚᱥᱥᱟ ᱢᱮᱱᱟᱜᱼᱟ, ᱚᱱᱟ ᱠᱟᱛᱷᱟ ᱠᱚ ᱥᱚᱫᱚᱨ ᱫᱟᱲᱮᱭᱟᱜᱼᱟ᱾ ᱱᱚᱝᱠᱟᱱᱟᱜ ᱢᱮᱱᱟᱜᱼᱟ᱾ ᱯᱷᱤᱨ ᱚᱱᱠᱟᱜᱮ ᱢᱮᱭᱟᱝ ᱪᱟᱭᱵᱟᱥᱟ ᱨᱮ᱾ ᱛᱚ ᱚᱸᱰᱮ ᱪᱟᱞᱟᱣᱮᱱ ᱵᱟᱫ ᱟᱵᱚ ᱢᱤᱫᱴᱤᱡ ᱵᱚ ᱚᱱᱩᱵᱷᱚᱵ ᱠᱮᱜᱼᱟ᱾ ᱚᱱᱩᱵᱷᱚᱵ ᱫᱚ ᱱᱚᱣᱟ ᱜᱮ, ᱟᱵᱚᱣᱟᱜ ᱡᱟᱦᱟᱸ ᱠᱟᱛᱷᱟ, ᱱᱚᱣᱟ ᱫᱚ ᱟᱹᱰᱤ ᱴᱷᱤᱠ ᱥᱟᱺᱦᱤᱡ ᱛᱟᱨᱠᱚ ᱟᱠᱟᱱᱟ ᱚᱸᱰᱮ᱾ ᱟᱨ ᱩᱱᱠᱩ ᱡᱟᱦᱟᱸᱭ ᱵᱟᱹᱭᱨᱤ ᱠᱚᱠᱚ ᱛᱟᱦᱮᱸ ᱠᱟᱱᱟ, ᱡᱟᱦᱟᱸᱭᱟᱜ ᱠᱟᱹᱢᱤ ᱨᱩᱢᱩᱜ ᱵᱩᱞᱩᱜ, ᱰᱟᱹᱱ ᱰᱟᱸᱰᱚᱢ, ᱥᱟᱢᱟᱡᱤᱠ ᱵᱟᱦᱤᱥᱠᱟᱨ, ᱩᱱᱠᱩ ᱫᱚ ᱪᱩᱯ, ᱢᱟᱱᱮ ᱥᱟᱸᱡ ᱥᱩᱡ ᱠᱚ ᱛᱟᱦᱮᱸᱭᱮᱱᱟ᱾ ᱟᱵᱚᱣᱟᱜ ᱠᱟᱛᱷᱟ ᱡᱟᱦᱟᱸ ᱞᱮᱠᱟ ᱥᱚᱫᱚᱨ ᱮᱱᱟ, ᱱᱚᱣᱟ ᱪᱮᱛᱟᱱ ᱨᱮ ᱟᱠᱚ ᱥᱮᱫ ᱠᱷᱚᱱ ᱡᱟᱦᱟᱱᱟᱜ ᱯᱨᱚᱴᱮᱠᱥᱚᱱ ᱵᱟᱝ ᱦᱩᱭ ᱞᱮᱱᱟ᱾ ᱟᱫᱚ ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ᱾ ᱢᱟᱱᱮ ᱯᱨᱚᱥᱟᱥᱚᱱ ᱥᱚᱢᱚᱭ ᱨᱮᱫᱚ ᱱᱩᱠᱩ ᱦᱚᱸ ᱥᱮᱛᱟ ᱪᱟᱸᱰᱵᱚᱞ ᱠᱚ ᱜᱟᱯᱩᱡ ᱞᱮᱠᱟ ᱮᱠᱫᱚᱢ ᱠᱚ ᱜᱟᱯᱩᱡ ᱛᱷᱤᱨ ᱟᱠᱟᱱᱟ᱾ ᱛᱚ ᱱᱚᱣᱟ ᱢᱤᱫᱴᱤᱡ ᱟᱹᱰᱤ ᱴᱷᱤᱠ ᱡᱤᱱᱤᱥ ᱦᱩᱭ ᱟᱠᱟᱱᱟ᱾ ᱟᱨ ᱱᱚᱣᱟ ᱨᱮ ᱤᱧ ᱥᱩᱱᱟᱹᱨᱟᱢ ᱥᱚᱨᱮᱱ, ᱥᱮᱸᱜᱮᱞ ᱫᱤᱥᱚᱢ ᱯᱟᱨᱜᱟᱱᱟ, ᱥᱟᱞᱟᱜ ᱛᱮ ᱟᱵᱚᱭᱤᱡ ᱠᱮᱱᱫᱨᱤᱭᱚ ᱥᱚᱝᱡᱳᱡᱚᱠ ᱵᱷᱤᱢᱚ ᱢᱩᱨᱢᱩ ᱟᱨ ᱡᱟᱭᱯᱟᱞ ᱢᱩᱨᱢᱩ, ᱡᱩᱱᱤᱭᱚᱨ ᱢᱩᱨᱢᱩ, ᱯᱩᱨᱵᱤ ᱥᱤᱝᱵᱷᱩᱢ ᱡᱤᱞᱟ ᱯᱟᱨᱜᱟᱱᱟ, ᱟᱨ ᱥᱟᱞᱟᱜ ᱛᱮ ᱟᱹᱞᱤᱧᱤᱡ ᱢᱮᱰᱟᱢ, ᱱᱩᱠᱩ ᱠᱚ ᱚᱸᱰᱮ ᱥᱮᱴᱮᱨ ᱞᱮ ᱛᱟᱦᱮᱸ ᱠᱟᱱᱟ᱾ ᱟᱨ ᱛᱮᱦᱮᱧᱟᱜ ᱨᱤᱯᱳᱨᱴ ᱫᱚ ᱱᱤᱭᱟᱹ ᱠᱚᱜᱮ᱾ ᱢᱮᱱᱠᱷᱟᱱ ᱤᱧ ᱱᱤᱱᱟᱹᱜ ᱠᱟᱛᱷᱟᱧ ᱢᱮᱱ ᱫᱟᱲᱮᱭᱟᱜᱼᱟ ᱡᱮ ᱚᱱᱟ ᱧᱟᱯᱟᱢᱮᱱ ᱦᱩᱭᱮᱱ ᱵᱟᱫ ᱜᱚᱢᱠᱮ ᱛᱤᱠᱤᱱᱟᱜ ᱚᱲᱟᱜ ᱞᱮ ᱪᱟᱞᱟᱣ ᱞᱮᱱᱟ ᱟᱨ ᱱᱚᱣᱟ ᱠᱟᱛᱷᱟ ᱠᱚᱜᱮᱞᱮ ᱞᱟᱹᱭ ᱥᱚᱫᱚᱨ ᱟᱫᱮᱭᱟ᱾ ᱛᱚ ᱱᱚᱜᱼᱚᱭ ᱜᱚᱢᱠᱮ ᱟᱹᱰᱤ ᱞᱮᱠᱟᱱ ᱡᱤᱱᱤᱥ ᱟᱵᱚ ᱠᱚ ᱛᱟᱞᱟᱨᱮ ᱞᱟᱹᱭ ᱟᱠᱟᱣᱟᱫ ᱵᱚᱱᱟᱭ, ᱡᱟᱦᱟᱸᱛᱮ ᱟᱡᱟᱜ ᱦᱚᱸ ᱢᱤᱫᱴᱟᱝ ᱯᱟᱹᱛᱭᱟᱹᱣ ᱦᱤᱡᱩᱜ ᱠᱟᱱᱟ᱾ ᱡᱟᱦᱟᱸ ᱞᱮᱠᱟ ᱠᱷᱚᱵᱚᱨ ᱠᱟᱜᱚᱡᱽ ᱠᱚᱨᱮ ᱟᱵᱚᱣᱟᱜ ᱠᱟᱹᱢᱤ ᱦᱚᱨᱟ ᱛᱮ ᱡᱟᱦᱟᱸ ᱠᱟᱛᱷᱟ ᱠᱚ ᱩᱪᱷᱟᱹᱱᱚᱜ ᱠᱟᱱᱟ, ᱱᱤᱛᱚᱜ ᱮᱱᱟᱝ ᱴᱷᱤᱠ ᱥᱟᱺᱦᱤᱡ ᱟᱨ ᱴᱷᱤᱠ ᱡᱤᱱᱤᱥ ᱱᱩᱠᱩ ᱠᱷᱚᱵᱚᱨ ᱠᱟᱜᱚᱡᱽ ᱣᱟᱞᱟ ᱦᱚᱸᱠᱚ ᱥᱟᱵ ᱧᱟᱢ ᱟᱠᱟᱫᱼᱟ, ᱡᱟᱦᱟᱸ ᱠᱟᱨᱚᱱ ᱛᱮ ᱱᱚᱣᱟ ᱠᱚᱠᱚ ᱪᱷᱟᱯᱟᱭᱮᱫᱼᱟ᱾ ᱟᱨ ᱵᱟᱝᱠᱷᱟᱱ ᱫᱚ ᱱᱚᱜᱼᱚᱭ ᱱᱩᱱᱟᱹᱜ ᱥᱮᱫᱟᱭ ᱠᱷᱚᱱ ᱵᱚ ᱠᱟᱹᱢᱤ ᱠᱟᱱ ᱨᱮᱦᱚᱸ ᱚᱥᱚᱞᱟᱜ ᱚᱠᱟᱴᱟᱜ ᱨᱮᱦᱮᱫ ᱱᱚᱣᱟ ᱢᱟᱨᱮ ᱡᱩᱜᱽ ᱨᱤᱱ ᱢᱟᱹᱡᱷᱤ ᱠᱚᱣᱟᱜ ᱱᱚᱣᱟ ᱞᱟ ᱠᱟᱛᱮ ᱟᱵᱚᱣᱟᱜ ᱚᱠᱟᱴᱟᱜ ᱱᱤᱛᱚᱝᱟᱜ ᱱᱟᱣᱟ ᱩᱭᱦᱟᱹᱨ, ᱱᱟᱣᱟ ᱰᱟᱦᱟᱨ ᱨᱮᱭᱟᱜ ᱡᱟᱦᱟᱸ ᱨᱮᱦᱮᱫ ᱱᱤᱛᱚᱜ ᱫᱚ ᱚᱢᱚᱱᱚᱜ ᱠᱟᱱᱟ ᱟᱨ ᱱᱚᱣᱟ ᱱᱟᱦᱟᱜ ᱥᱮᱬᱟᱜ ᱜᱮᱭᱟ, ᱢᱮᱱᱠᱷᱟᱱ ᱚᱱᱟ ᱫᱚ ᱟᱵᱚ ᱪᱮᱛᱟᱱ ᱨᱮᱜᱮᱭ ᱰᱤᱯᱮᱱᱰᱟ᱾ ᱟᱵᱚ ᱚᱠᱟ ᱞᱮᱠᱟ ᱫᱟᱜ ᱵᱚ ᱫᱩᱞᱮᱜᱼᱟ, ᱠᱷᱟᱫᱽ ᱵᱚ ᱮᱢᱮᱜᱼᱟ, ᱛᱟᱠᱤ ᱚᱱᱟ ᱨᱮᱦᱮᱫ ᱟᱵᱚ ᱵᱚ ᱩᱠᱷᱲᱟᱹᱣ ᱫᱟᱲᱮᱭᱟᱜ ᱢᱟ᱾ ᱟᱫᱚ ᱢᱟ ᱱᱤᱭᱟᱹ ᱠᱟᱛᱷᱟ ᱠᱚ ᱢᱮᱱ ᱠᱟᱛᱮ ᱜᱮ ᱫᱚᱲᱦᱟ ᱛᱮ ᱡᱚᱦᱟᱨ ᱥᱟᱱᱟᱢ ᱠᱚ᱾